ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱡᱟᱦᱟᱸ ᱫᱚ ᱵᱚᱸᱜᱟ ᱛᱟᱞᱟ ᱟᱠᱟᱱ ᱫᱤᱥᱚᱢ ᱯᱟᱨᱜᱟᱱᱟ ᱵᱟᱵᱟ, ᱡᱟᱦᱟᱸ ᱫᱚ ᱱᱤᱛᱭᱟᱱᱚᱱᱫᱚ ᱦᱮᱢᱵᱨᱚᱢᱟᱜ, ᱩᱱᱤᱭᱟᱜ ᱫᱤᱥ ᱦᱩᱫᱤᱥ ᱟᱵᱟᱨ ᱩᱱᱤᱭᱟᱜ ᱩᱭᱦᱟᱹᱨ ᱛᱮ ᱛᱮᱦᱮᱧ ᱛᱟᱞᱟᱝᱞᱟ ᱨᱮ ᱢᱤᱫᱴᱟᱝ ᱠᱚᱢᱤᱴᱤ ᱠᱚ ᱜᱚᱴᱷᱚᱱ ᱠᱮᱫᱟ᱾ ᱟᱨ ᱚᱱᱟ ᱠᱚᱢᱤᱴᱤ ᱨᱮᱠᱚ ᱫᱚᱦᱚ ᱠᱮᱫᱮᱭᱟ ᱢᱩᱞᱩᱠ ᱯᱟᱨᱜᱟᱱᱟ ᱞᱮᱠᱟᱛᱮ ᱵᱷᱳᱞᱟᱱᱟᱛᱷ ᱴᱩᱰᱩ, ᱢᱩᱞᱩᱠ ᱡᱚᱜᱽ ᱯᱟᱨᱜᱟᱱᱟ ᱞᱮᱠᱟᱛᱮ ᱜᱳᱨᱟᱨᱟᱢ ᱢᱩᱨᱢᱩ, ᱟᱨ ᱢᱩᱞᱩᱠ ᱜᱚᱰᱮᱛ ᱞᱮᱠᱟᱛᱮ ᱵᱟᱵᱞᱩ ᱢᱟᱱᱰᱤ, ᱟᱨ ᱢᱩᱞᱩᱠ ᱯᱟᱨᱟᱱᱤᱠ ᱞᱮᱠᱟᱛᱮ ᱦᱮᱠᱤᱢ ᱴᱩᱰᱩ, ᱢᱩᱞᱩᱠ ᱡᱚᱜᱽ ᱯᱟᱨᱟᱱᱤᱠ ᱞᱮᱠᱟᱛᱮ ᱥᱚᱦᱚᱫᱮᱵ ᱢᱩᱨᱢᱩ, ᱟᱨᱦᱚᱸ ᱢᱩᱞᱩᱠ ᱥᱩᱥᱟᱹᱨᱤᱭᱟᱹ ᱞᱮᱠᱟᱛᱮ ᱨᱟᱢ ᱦᱟᱸᱥᱫᱟ ᱮᱢᱟᱱ ᱠᱚ ᱫᱚᱦᱚ ᱠᱮᱫ ᱠᱚᱣᱟ᱾ ᱛᱮᱦᱮᱧ ᱫᱚ ᱚᱱᱟ ᱛᱟᱞᱰᱟᱝᱨᱟ ᱢᱩᱞᱩᱠ ᱠᱚᱢᱤᱴᱤ ᱠᱚ ᱦᱩᱭ ᱥᱟᱹᱛ ᱠᱮᱫᱟ᱾ ᱥᱟᱶᱛᱟ ᱥᱤᱧ ᱪᱟᱸᱫᱚ ᱱᱤᱛᱭᱟᱱᱚᱱᱫᱚ ᱦᱮᱢᱵᱨᱚᱢ ᱵᱚᱸᱜᱟ ᱛᱟᱞᱟ ᱟᱠᱟᱱ ᱩᱱᱤᱭᱟᱜ ᱡᱟᱸᱜᱟ ᱯᱟᱹᱣᱲᱤ ᱨᱮᱱᱟᱜ ᱫᱟᱹᱣᱲᱟᱹ ᱫᱤᱯᱤᱞ ᱠᱟᱛᱮ ᱱᱚᱣᱟ ᱢᱩᱞᱩᱠ ᱡᱟᱦᱮᱨ ᱛᱷᱟᱱ ᱨᱮᱜᱮ ᱛᱟᱞᱰᱟᱝᱨᱟ ᱢᱩᱞᱩᱠ ᱫᱚ ᱛᱮᱦᱮᱧ ᱵᱮᱨᱮᱫ ᱥᱟᱹᱛ ᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱡᱟᱦᱟᱸ ᱟᱺᱜᱤᱵᱷᱟᱨ ᱠᱚ ᱜᱚᱜ ᱠᱮᱫᱟ ᱥᱮ ᱜᱚᱜ ᱫᱷᱩᱨᱤᱭᱟᱹᱣᱟᱜ ᱦᱩᱭᱱᱟ, ᱚᱱᱟᱨᱮ ᱯᱟᱨᱜᱟᱱᱟ ᱞᱮᱠᱟᱛᱮᱞᱮ ᱵᱟᱦᱟᱞ ᱠᱮᱫᱮᱭᱟ ᱥᱮᱞᱮ ᱫᱟᱹᱲᱦᱤ ᱠᱮᱫᱮᱭᱟ ᱵᱷᱳᱞᱟᱱᱟᱛᱷ ᱴᱩᱰᱩ, ᱡᱚᱜᱚ ᱯᱟᱨᱜᱟᱱᱟ ᱞᱮᱠᱟᱛᱮᱞᱮ ᱫᱟᱹᱲᱦᱤ ᱠᱮᱫᱮᱭᱟ ᱜᱮᱲᱟᱨᱟᱢ ᱢᱩᱨᱢᱩ, ᱯᱟᱨᱟᱱᱤᱠ ᱞᱮᱠᱟᱛᱮᱞᱮ ᱫᱟᱹᱲᱦᱤ ᱠᱮᱫᱮᱭᱟ ᱦᱤᱠᱤᱢ ᱴᱩᱰᱩ, ᱡᱚᱜᱚ ᱯᱟᱨᱟᱱᱤᱠ ᱞᱮᱠᱟᱛᱮ ᱫᱚ ᱫᱟᱹᱲᱦᱤ ᱠᱮᱫᱮᱭᱟᱞᱮ ᱥᱚᱦᱚᱫᱮᱵ ᱢᱩᱨᱢᱩ, ᱜᱚᱰᱮᱛ ᱵᱟᱵᱟ ᱞᱮᱠᱟᱛᱮᱞᱮ ᱫᱟᱹᱲᱦᱤ ᱠᱮᱫᱮᱭᱟ ᱵᱟᱵᱞᱩ ᱢᱟᱱᱰᱤ, ᱥᱩᱥᱟᱹᱨᱤᱭᱟᱹ ᱞᱮᱠᱟᱛᱮᱞᱮ ᱫᱟᱹᱲᱦᱤ ᱠᱮᱫᱮᱭᱟ ᱨᱟᱢ ᱦᱟᱸᱥᱫᱟ᱾ ᱨᱟᱢ ᱦᱟᱸᱥᱫᱟ᱾ ᱛᱮᱦᱮᱧ ᱠᱷᱚᱱ ᱛᱟᱞᱟᱝᱨᱟ ᱢᱩᱞᱩᱠ ᱨᱮᱱᱟᱜ ᱫᱚ ᱥᱟᱱᱟᱢ ᱞᱮᱠᱟᱱ ᱟᱺᱜᱤᱵᱷᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱟᱢᱟᱞ ᱵᱚᱡᱷᱟ ᱱᱩᱠᱩᱣᱟᱜ ᱛᱟᱹᱨᱤ ᱨᱮᱜᱮ ᱜᱚᱜ ᱵᱷᱟᱹᱨᱭᱟᱹ ᱟᱫ ᱠᱚᱣᱟᱭ᱾ ᱛᱮᱦᱮᱧ ᱠᱷᱚᱱ ᱫᱚ ᱥᱟᱶᱛᱟ ᱨᱮᱱᱟᱜ ᱛᱟᱲᱟᱢ ᱞᱟᱹᱜᱤᱫ ᱛᱮ ᱥᱮ ᱥᱟᱶᱛᱟ ᱨᱮ ᱯᱟᱹᱣᱲᱤ ᱞᱟᱦᱟ ᱞᱟᱹᱜᱤᱫ ᱛᱮ ᱱᱩᱠᱩ ᱫᱤᱞ ᱫᱟᱲᱮ ᱪᱟᱞᱟᱫ ᱠᱚᱣᱟᱭ᱾ ᱟᱨ ᱚᱱᱟ ᱛᱮᱦᱮᱧᱟᱜ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱟᱸᱠᱩᱲᱟ ᱡᱮᱞᱟ ᱯᱟᱨᱜᱟᱱᱟ ᱠᱟᱞᱤᱯᱚᱫᱚ ᱢᱩᱨᱢᱩ, ᱥᱟᱶᱛᱮ ᱥᱮᱴᱮᱨ ᱮ ᱛᱟᱦᱮᱸ ᱠᱟᱱᱟ ᱵᱟᱸᱠᱩᱲᱟ ᱡᱮᱞᱟ ᱯᱟᱨᱟᱱᱤᱠ ᱨᱚᱵᱤᱱᱫᱨᱚᱱᱟᱛᱷ ᱢᱩᱨᱢᱩ, ᱥᱟᱶᱛᱮ ᱥᱮᱴᱮᱨ ᱮ ᱛᱟᱦᱮᱸ ᱠᱟᱱᱟ ᱯᱚᱱᱚᱛ ᱥᱩᱥᱟᱹᱨᱤᱭᱟᱹ ᱥᱩᱠᱫᱮᱵ ᱢᱩᱨᱢᱩ, ᱚᱱᱟ ᱥᱟᱶᱛᱮ ᱥᱮᱴᱮᱨ ᱮ ᱛᱟᱦᱮᱸ ᱠᱟᱱᱟ ᱵᱟᱸᱠᱩᱲᱟ ᱡᱮᱞᱟ ᱜᱚᱰᱮᱛ ᱵᱟᱵᱟ ᱥᱚᱱᱟᱛᱚᱱ ᱢᱟᱱᱰᱤ᱾ ᱢᱟ ᱮᱱᱠᱷᱟᱱ ᱛᱮᱦᱮᱧ ᱠᱷᱚᱱ ᱱᱩᱜᱼᱩ ᱱᱩᱠᱩ ᱵᱟᱵᱟ ᱛᱟᱠᱚ ᱱᱟᱭᱛᱮ ᱱᱟᱯᱟᱭ ᱛᱮ ᱥᱟᱶᱛᱟ ᱠᱟᱹᱢᱤ ᱨᱮ ᱯᱟᱹᱣᱲᱤ ᱠᱚ ᱜᱤᱰᱤ ᱫᱟᱲᱮᱭᱟᱜ ᱢᱟ, ᱵᱚᱸᱜᱟ ᱵᱩᱨᱩ ᱴᱷᱮᱱ ᱛᱷᱩᱢ ᱟᱥᱤᱥ ᱫᱚᱦᱚ ᱠᱟᱛᱮ ᱥᱮᱨᱢᱟ ᱯᱩᱨᱤ ᱠᱷᱚᱱ ᱟᱵᱚᱨᱮᱱ ᱥᱟᱶᱛᱟ ᱥᱤᱧ ᱪᱟᱸᱫᱚ ᱱᱤᱛᱭᱟᱱᱚᱱᱫᱚ ᱦᱮᱢᱵᱨᱚᱢᱮ ᱠᱚᱭᱚᱜ ᱟᱠᱟᱫ ᱵᱚᱱᱟ, ᱩᱱᱤᱭᱟᱜ ᱫᱤᱞ ᱫᱟᱲᱮ ᱛᱮ, ᱩᱱᱤᱭᱟᱜ ᱫᱤᱥ ᱦᱩᱫᱤᱥ ᱛᱮᱜᱮ ᱱᱟᱯᱟᱭ ᱰᱟᱦᱟᱨ ᱛᱮ ᱯᱟᱹᱣᱲᱤ ᱵᱚᱱ ᱞᱟᱦᱟᱭᱟ᱾ ᱢᱟ ᱮᱱᱠᱷᱟᱱ ᱟᱹᱞᱤᱧᱟᱜ ᱜᱟᱞᱢᱟᱨᱟᱣ ᱱᱚᱰᱮ ᱜᱮᱞᱤᱧ ᱢᱩᱪᱟᱹᱫ ᱠᱮᱫᱟ᱾ ᱡᱚᱭ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾